ᱱᱚᱰᱮ ᱜᱮᱠᱚ ᱵᱷᱤᱲᱚᱜᱼᱟ ᱡᱟᱹᱥᱛᱤ ᱫᱚ᱾ ᱯᱨᱳᱜᱨᱟᱢ ᱠᱚᱠᱚ ᱫᱚᱦᱚ ᱧᱚᱜ ᱠᱟᱜᱼᱟ ᱪᱮ, ᱮᱱᱠᱷᱟᱱ ᱫᱚ ᱱᱚᱣᱟ ᱠᱚᱨᱮ ᱠᱚ ᱦᱮᱡ ᱧᱚᱜᱚᱜ ᱠᱟᱱᱟ ᱟᱹᱰᱤ ᱡᱳᱨ ᱯᱚᱦᱚ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱵᱟᱜᱽᱯᱚᱲ ᱵᱚᱱ ᱥᱮᱴᱮᱨ ᱜᱚᱫ ᱟᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱠᱚᱨᱮ ᱚᱴᱳ ᱠᱚ ᱛᱤᱸᱜᱩ ᱟᱠᱟᱫ᱾ ᱟᱫᱚ ᱵᱷᱤᱛᱤᱨ ᱥᱮᱱ ᱱᱟᱦᱟᱜ ᱵᱚᱱ ᱪᱟᱞᱟᱣ ᱤᱫᱤᱜᱼᱟ᱾ ᱟᱨ ᱱᱚᱛᱮ ᱠᱷᱚᱱ ᱜᱮ ᱱᱟᱦᱟᱜ ᱵᱷᱤᱰᱤᱭᱳ ᱫᱚᱵᱚᱱ ᱵᱮᱱᱟᱣᱮᱫᱼᱟ᱾ ᱟᱨ ᱱᱚᱰᱮ ᱫᱚ ᱱᱟᱦᱟᱜ ᱟᱹᱰᱤ ᱵᱷᱤᱲ ᱜᱮᱪᱚᱝ, ᱟᱹᱰᱤ ᱡᱤᱞᱤᱧ ᱜᱮᱭᱟ᱾ ᱟᱫᱚ ᱦᱟᱱᱟ ᱯᱟᱥᱴᱟ ᱯᱟᱨᱚᱢ ᱯᱟᱲᱟᱣ ᱚᱠᱟ ᱥᱮᱫ ᱱᱟᱦᱟᱜ ᱰᱨᱟᱢᱟ ᱠᱚ ᱦᱩᱭᱩᱜ ᱠᱟᱱᱟ᱾ ᱱᱚᱰᱮ ᱫᱚ ᱱᱟᱦᱟᱜ ᱵᱟᱨᱭᱟ ᱯᱮᱭᱟ ᱵᱷᱤᱰᱤᱭᱳ ᱱᱟᱦᱟᱜ ᱵᱮᱱᱟᱣ ᱯᱟᱲᱟᱜᱼᱟ᱾ ᱟᱨ ᱱᱤᱛᱚᱜ ᱜᱮ ᱱᱟᱦᱟᱜ ᱠᱚ ᱦᱮᱡ ᱵᱟᱲᱟᱜ ᱠᱟᱱᱟ ᱟᱨ ᱪᱟᱞᱟᱣ ᱦᱩᱭᱩᱜᱼᱟ᱾ ᱟᱨ ᱨᱟᱥᱛᱟ ᱯᱷᱮᱰ ᱠᱚᱛᱮ ᱜᱮ ᱤᱱᱡᱚᱭ ᱤᱫᱤ ᱯᱮ ᱱᱟᱦᱟᱜ ᱛᱟᱵᱚᱱ᱾ ᱟᱨ ᱫᱮᱞᱟ ᱥᱮᱱ ᱞᱮᱱ ᱜᱮᱵᱚᱱ᱾ ᱯᱩᱨᱟᱹ ᱯᱟᱨᱠᱤᱝ ᱯᱮᱨᱮᱡ, ᱟᱹᱰᱤ ᱡᱤᱞᱤᱧ ᱨᱮ ᱜᱟᱹᱰᱤ ᱞᱤᱧ ᱫᱚᱦᱚ ᱦᱚᱴᱚ ᱠᱟᱫᱟ, ᱵᱩᱡᱷᱟᱹᱣ᱾ ᱢᱟᱱᱮ 3 ᱠᱤᱞᱳᱢᱤᱴᱟᱨ ᱜᱟᱱ᱾ ᱟᱹᱰᱤ ᱵᱷᱤᱲ, ᱟᱹᱰᱤ ᱡᱤᱞᱤᱧ ᱪᱟᱞᱟᱣ ᱨᱮᱭᱟᱜ ᱢᱮᱱᱟᱜᱼᱟ ᱱᱤᱛᱚᱜ, ᱛᱟᱲᱟᱢ ᱛᱟᱲᱟᱢ ᱛᱮ᱾ ᱫᱟᱠᱟ ᱠᱚ ᱨᱮᱸᱜᱮᱡ ᱜᱚᱫ ᱢᱮᱭᱟ ᱵᱟᱨ ᱫᱷᱟᱣ ᱜᱟᱱ ᱚᱱᱠᱟ, ᱵᱩᱡᱷᱟᱹᱣ ᱪᱮ? ᱟᱨ ᱱᱚᱣᱟ ᱠᱚᱨᱮ ᱯᱮ ᱧᱮᱞᱮᱜᱼᱟ ᱪᱮ ᱯᱟᱨᱠᱤᱝ ᱪᱮᱫ ᱞᱮᱠᱟ ᱜᱚᱴᱟ ᱞᱟᱴᱟ, ᱟᱨ ᱦᱟᱱᱟ ᱵᱩᱨᱩ ᱯᱮ ᱫᱷᱚᱨᱟᱭᱟ ᱪᱮ, ᱤᱱᱟᱹᱜ ᱡᱤᱞᱤᱧ ᱪᱟᱞᱟᱣ ᱨᱮᱭᱟᱜ ᱢᱮᱱᱟᱜᱼᱟ᱾ ᱱᱚᱜᱼᱚ ᱱᱚᱣᱟ ᱠᱚᱨᱮ ᱯᱩᱨᱟᱹ ᱯᱟᱨᱠᱤᱝ ᱦᱩᱭ ᱟᱠᱟᱱᱟ᱾ ᱛᱤᱱᱟᱹᱜ ᱴᱟᱠᱟ ᱪᱚᱠᱚ ᱤᱫᱤᱭᱮᱫᱼᱟ᱾ ᱯᱟᱨᱠᱤᱝ ᱥᱮᱱᱴᱟᱨ ᱧᱮᱞᱮᱫᱼᱟ ᱯᱮ ᱪᱮ? ᱱᱚᱣᱟ ᱫᱚ ᱜᱮᱨᱮᱡᱽ ᱠᱟᱱᱟ ᱟᱫᱚ᱾ ᱟᱨ ᱯᱩᱨᱟᱹ ᱜᱮᱨᱮᱡᱽ ᱨᱮ ᱛᱮᱦᱮᱧ ᱫᱚ ᱟᱹᱰᱤ ᱡᱳᱨ ᱠᱚ ᱞᱟᱵᱷᱮᱜᱼᱟ᱾ ᱚᱱᱟ ᱚᱱᱠᱟᱱ ᱡᱟᱭᱜᱟ ᱨᱮᱜᱮ ᱟᱵᱚ ᱵᱟᱵᱚᱱ ᱛᱟᱦᱮᱱ ᱠᱟᱱᱟ ᱪᱮ ᱵᱟᱝᱟ, ᱚᱱᱠᱟᱱᱟᱜ ᱠᱟᱹᱢᱤ ᱠᱚᱫᱟ ᱵᱚᱱ᱾ ᱟᱵᱚ ᱢᱟ ᱚᱱᱠᱟᱱᱟᱜ ᱜᱮ ᱵᱟᱝᱟ᱾ ᱜᱟᱹᱰᱤ ᱟᱨ ᱜᱟᱹᱰᱤ ᱢᱟ ᱜᱟᱹᱰᱤ ᱯᱮᱨᱮᱡ ᱟᱠᱟᱱᱟ᱾ ᱠᱟᱨ ᱜᱟᱹᱰᱤᱢ ᱧᱮᱞᱟ, ᱵᱟᱭᱤᱠ ᱜᱟᱹᱰᱤᱢ ᱧᱮᱞᱟ, ᱦᱤᱨᱳ ᱦᱤᱨᱳ ᱜᱟᱹᱰᱤᱢ ᱧᱮᱞᱟ᱾ ᱚᱱᱠᱟᱜᱮ ᱱᱚᱣᱟ ᱫᱚ ᱪᱮᱫ ᱟᱹᱛᱩ ᱠᱟᱱ ᱪᱚ? ᱡᱟᱛᱨᱟ ᱯᱟᱛᱟ᱾ ᱟᱨ ᱱᱚᱜᱼᱚᱭ ᱱᱚᱛᱮ ᱦᱚᱸᱠᱚ ᱯᱟᱨᱠᱤᱝ ᱟᱠᱟᱫ᱾ ᱠᱷᱟᱹᱞᱤ ᱵᱟᱭᱤᱠ ᱠᱚᱜᱮ ᱛᱮᱦᱮᱧ ᱫᱚᱧ ᱫᱮᱠᱷᱟᱣ ᱟᱯᱮᱭᱟ᱾ ᱞᱮᱠᱤᱱ ᱛᱮᱦᱮᱧᱟᱜ ᱵᱷᱤᱰᱤᱭᱳ ᱫᱚ ᱟᱹᱰᱤ ᱫᱷᱟᱢᱟᱞ ᱦᱩᱭᱩᱜᱼᱟ᱾ ᱪᱤᱠᱟᱹᱛᱮ ᱪᱮ ᱯᱮᱭᱟ ᱜᱟᱱ ᱦᱟᱸᱜ ᱵᱮᱱᱟᱣ ᱦᱩᱭᱩᱜᱼᱟ ᱠᱚᱵᱷᱚᱨ ᱞᱟᱹᱜᱤᱫ᱾ ᱟᱨ ᱦᱮᱡ ᱟᱠᱟᱱᱟ ᱵᱚᱱ, ᱢᱟᱱᱮ ᱵᱚᱱ ᱠᱚᱵᱷᱚᱨ ᱜᱮᱭᱟ ᱡᱚᱛᱚ ᱵᱷᱤᱰᱤᱭᱳ, ᱢᱟᱱᱮ ᱡᱚᱛᱚᱣᱟᱜ ᱜᱮ᱾ ᱧᱮᱞᱮᱫ ᱯᱮ ᱪᱮ ᱵᱟᱭᱤᱠ, ᱮᱱᱠᱷᱟᱱ ᱴᱷᱤᱠᱟᱹ ᱯᱮ, ᱱᱚᱛᱮ ᱢᱤᱫ ᱥᱟᱭᱤᱰ ᱨᱮᱭᱟᱜ ᱠᱟᱱᱟ, ᱢᱤᱫ ᱥᱟᱭᱤᱰ ᱨᱮᱭᱟᱜ ᱠᱟᱱᱟ᱾ ᱟᱨᱚ ᱦᱟᱱᱛᱮ ᱢᱮᱱᱟᱜᱼᱟ ᱨᱟᱭᱤᱴ ᱥᱟᱭᱤᱰ, ᱱᱚᱸᱰᱮ ᱠᱷᱚᱱ ᱨᱟᱭᱤᱴ ᱥᱟᱭᱤᱰ ᱢᱮᱱᱟᱜᱼᱟ, ᱟᱨᱚ ᱦᱟᱱᱛᱮ ᱪᱟᱞᱟᱜ ᱨᱮᱭᱟᱜ ᱢᱮᱱᱟᱜᱼᱟ᱾ ᱱᱚᱸᱰᱮ ᱠᱷᱚᱱ ᱦᱟᱱᱛᱮ ᱥᱤᱫᱷᱟᱹ ᱦᱚᱲ ᱠᱚ ᱪᱟᱞᱟᱜ ᱠᱟᱱᱟ ᱚᱱᱛᱮ, ᱚᱱᱛᱮ ᱠᱷᱚᱱ ᱞᱤᱧ ᱦᱮᱡ ᱟᱠᱟᱱᱟ ᱥᱩᱞᱟᱹᱭᱯᱟᱴ ᱠᱷᱚᱱ ᱥᱤᱫᱷᱟᱹ᱾ ᱥᱩᱞᱟᱹᱭᱯᱟᱴ ᱨᱮᱠᱚ ᱧᱮᱞ ᱵᱷᱟᱜᱟᱣᱮᱱ ᱠᱷᱟᱱ ᱱᱚᱸᱰᱮ ᱠᱚ ᱦᱤᱡᱩᱜᱼᱟ ᱰᱟᱭᱨᱮᱠᱴ᱾ ᱟᱨ ᱵᱚᱞᱚ ᱤᱫᱤᱜ ᱠᱟᱱᱟ ᱱᱟᱦᱟᱜ ᱵᱚᱱ ᱱᱤᱛᱚᱜ ᱫᱚ᱾ ᱟᱨ ᱰᱨᱟᱢᱟ ᱠᱚ ᱦᱩᱭᱩᱜ ᱠᱟᱱᱟ ᱱᱟᱦᱟᱜ᱾ ᱟᱨ ᱧᱮᱞ ᱠᱚᱯᱮ, ᱞᱟᱹᱰᱩ ᱠᱚ ᱟᱹᱰᱤ ᱡᱳᱨ ᱟᱹᱠᱷᱨᱤᱧᱚᱜ ᱠᱟᱱᱟ᱾ ᱚᱱᱟ ᱨᱮ ᱞᱟᱹᱰᱩ ᱠᱚ ᱠᱟᱨᱵᱟᱨ ᱢᱮ, ᱫᱟᱬᱟ ᱵᱚᱫᱚᱞ ᱛᱮ ᱞᱟᱹᱰᱩ ᱠᱚ ᱠᱤᱨᱤᱧ ᱟᱹᱠᱷᱨᱤᱧ ᱵᱟᱲᱟᱭ ᱢᱮ, ᱪᱮᱫ ᱦᱚᱸ ᱵᱟᱝ ᱠᱟᱱᱟ᱾ ᱟᱨ ᱵᱷᱤᱲ ᱢᱟ ᱱᱚᱛᱮ ᱠᱷᱚᱱ ᱜᱮ ᱱᱟᱦᱟᱜ ᱫᱷᱩᱢᱩᱞ ᱵᱩᱡᱷᱟᱹᱣᱮᱱᱟ, ᱢᱟᱱᱮ ᱠᱚᱰᱟ ᱵᱩᱡᱷᱟᱹᱣᱮᱱᱟ᱾ ᱟᱨ ᱞᱟᱲᱠᱟ ᱛᱮᱜᱮ ᱠᱚ ᱨᱚᱲ ᱠᱟᱱ, ᱱᱚᱛᱮ ᱢᱟ ᱞᱟᱲᱠᱟ ᱠᱚᱜᱮ ᱡᱟᱹᱥᱛᱤ ᱯᱟᱞᱮ ᱢᱮᱱᱟᱜ ᱠᱚᱣᱟ᱾ ᱪᱮᱫ ᱞᱮᱠᱟ? ᱟᱨ ᱱᱤᱛᱚᱜ ᱚᱱᱟ ᱠᱟᱹᱢᱤ ᱦᱚᱸ ᱵᱟᱵᱚᱱ ᱠᱟᱹᱢᱤ ᱦᱟᱛᱟᱲᱟ᱾ ᱠᱟᱹᱢᱤ ᱢᱮᱱᱟᱜᱼᱟ, ᱢᱟᱱᱮ ᱠᱟᱹᱢᱤ ᱞᱮᱜᱮ ᱵᱚᱱ, ᱟᱵᱚᱣᱟᱜ ᱠᱟᱹᱢᱤ ᱢᱟᱲᱟᱝ ᱵᱚᱱ ᱠᱟᱹᱢᱤᱭᱟ, ᱛᱟᱭᱚᱢ ᱛᱮ ᱡᱟ ᱡᱟᱵᱚ ᱫᱮᱠᱷᱟ ᱡᱤᱵᱚ᱾ ᱦᱚᱲ ᱠᱚᱧ ᱫᱮᱠᱷᱟᱣ ᱟᱯᱮ ᱠᱟᱱᱟ ᱠᱷᱟᱹᱞᱤ᱾ ᱧᱮᱞ ᱛᱮᱢ ᱯᱟᱜᱽᱞᱟ ᱩᱛᱟᱹᱨᱚᱜᱼᱟ ᱚᱱᱠᱟ᱾ ᱠᱩᱲᱤ ᱢᱟ ᱠᱩᱲᱤ, ᱵᱟᱥ ᱛᱟᱲᱟᱢ ᱛᱟᱲᱟᱢ ᱛᱮ ᱡᱟᱸᱜᱟ ᱥᱮ ᱪᱮᱞᱮ ᱟᱹᱜᱩ ᱟᱠᱟᱫ ᱠᱚᱣᱟ ᱵᱤᱱ? ᱟᱞᱮ ᱥᱮᱫ ᱨᱮᱱ ᱯᱟᱨᱴᱤ ᱠᱚ ᱦᱮᱡ ᱟᱠᱟᱱᱟ, ᱠᱷᱟᱹᱞᱤ ᱠᱚ ᱠᱟᱞᱠᱟᱞᱟᱣ ᱧᱚᱜ ᱟᱹᱞᱤᱧ ᱠᱟᱱᱟ᱾ ᱱᱤᱛᱚᱜ ᱮᱱᱟᱝ ᱦᱮᱡ ᱫᱚ ᱡᱟᱸᱜᱟ ᱠᱚ ᱛᱟᱲᱟᱢ ᱛᱮ ᱟᱹᱰᱤ ᱦᱟᱹᱥᱩ ᱠᱤᱫᱤᱧᱟ ᱚᱱᱠᱟ᱾ ᱟᱨ ᱱᱤᱛᱚᱜ ᱚᱱᱟ ᱵᱷᱤᱛᱤᱨ ᱵᱚᱱ ᱮᱱᱴᱨᱤ ᱤᱫᱤᱜ ᱠᱟᱱᱟ, ᱟᱹᱰᱤ ᱡᱤᱞᱤᱧ ᱢᱮᱱᱟᱜᱼᱟ᱾ ᱟᱨ ᱮᱱᱴᱨᱤ ᱤᱫᱤ ᱞᱮᱱ ᱜᱮᱵᱚᱱ᱾ ᱡᱚᱦᱟᱨ ᱜᱮ ᱯᱮᱲᱟ ᱠᱩᱲᱤ ᱠᱚ, ᱡᱚᱦᱟᱨ ᱜᱮ᱾ ᱱᱤᱱᱟᱹᱜ ᱫᱷᱟᱹᱨᱤᱡ ᱜᱮ ᱟᱨ ᱜᱟᱹᱰᱤ ᱵᱟᱭ ᱪᱟᱞᱟᱜᱼᱟ᱾ ᱱᱚᱛᱮ ᱜᱮ ᱟᱹᱜᱩ ᱨᱮᱭᱟᱜ ᱴᱷᱤᱠ ᱛᱟᱦᱮᱸ ᱠᱟᱱᱟ, ᱟᱫᱚ ᱱᱚᱛᱮ ᱚᱱᱮ ᱚᱱᱛᱮ ᱫᱷᱟᱹᱨᱤᱡ ᱱᱚᱣᱟ ᱠᱚᱨᱮ ᱠᱚ ᱡᱷᱟᱹᱱᱴᱤ ᱟᱠᱟᱫᱮᱭᱟ, ᱪᱮᱫ ᱥᱩᱵᱤᱫᱷᱟ ᱦᱚᱸ ᱵᱟᱝ ᱫᱚ᱾ ᱡᱷᱟᱹᱱᱴᱤ ᱟᱠᱟᱫ ᱠᱚ ᱢᱟ, ᱚᱸᱰᱮ ᱠᱚ ᱨᱟᱢᱯᱟᱲ ᱧᱚᱜᱚᱜ ᱢᱟ ᱯᱟᱞᱮᱱ᱾ ᱟᱨ ᱫᱮᱞᱟ ᱵᱷᱤᱛᱤᱨ ᱵᱚᱱ ᱵᱚᱞᱚᱭᱮᱱᱟ᱾ ᱡᱚᱛᱚ ᱠᱚᱜᱮ ᱥᱣᱟᱜᱚᱛᱚᱢ᱾ ᱥᱣᱟᱜᱚᱛᱚᱢ ᱪᱮᱫ ᱠᱚ ᱢᱮᱱᱟ? ᱵᱟᱜᱚᱱ ᱰᱮᱢ᱾ ᱦᱤᱲᱤᱧᱟ, ᱧᱩᱛᱩᱢ ᱦᱚᱧ ᱦᱤᱲᱤᱧᱟ᱾ ᱱᱚᱰᱮ ᱫᱚ ᱰᱨᱟᱢᱟ ᱵᱟᱞᱟ ᱠᱩᱲᱤ ᱠᱚ ᱰᱨᱟᱢᱟᱭᱟ, ᱧᱮᱞᱮᱫ ᱠᱚᱯᱮ, ᱰᱨᱟᱢᱟ ᱵᱟᱞᱟ ᱠᱩᱲᱤ ᱰᱨᱟᱢᱟ᱾ ᱠᱩᱲᱤ ᱦᱚᱸᱠᱚ ᱰᱨᱟᱢᱟᱭᱟ, ᱠᱩᱲᱤ ᱠᱚᱢ ᱡᱩᱨᱤ ᱟᱞᱚᱯᱮ ᱵᱷᱟᱹᱵᱤᱛ ᱠᱚᱣᱟ᱾ ᱨᱟᱜ ᱜᱚᱫᱟ ᱢᱟᱭ ᱥᱩᱯᱟᱨ ᱦᱤᱴ, ᱢᱟᱱᱮ ᱢᱤᱫ ᱫᱟᱜ ᱮ ᱡᱚᱨᱚ ᱜᱚᱫᱟ ᱥᱩᱯᱟᱨ ᱦᱤᱴ᱾ ᱠᱷᱟᱹᱞᱤᱢ ᱵᱷᱟᱹᱵᱤᱛᱟ ᱥᱟᱹᱨᱤ ᱪᱮᱪᱟ ᱨᱟᱜᱮᱜᱼᱟ᱾ ᱟᱫᱚ ᱱᱚᱛᱮ ᱫᱚ ᱠᱷᱟᱹᱞᱤ ᱜᱮ, ᱠᱷᱟᱹᱞᱤ ᱛᱮ ᱨᱟᱜᱟ᱾ ᱟᱨ ᱦᱚᱲ ᱢᱟ ᱦᱚᱲ᱾ ᱵᱚᱞ ᱮᱱᱮᱡ ᱟᱨ ᱚᱠᱟ ᱥᱮᱫ ᱨᱮ ᱦᱩᱭᱩᱜ ᱠᱟᱱᱟ, ᱪᱮ ᱦᱩᱭᱩᱜ ᱠᱟᱱᱟ ᱪᱮ ᱵᱟᱝᱟ, ᱵᱟᱵᱚᱱ ᱵᱟᱰᱟᱭᱟ᱾ ᱦᱩᱭᱩᱜ ᱠᱷᱟᱱ ᱢᱟ ᱦᱩᱱᱟᱹᱝ ᱱᱟᱯᱟᱭ, ᱧᱮᱞ ᱛᱟᱨᱟ ᱠᱚᱣᱟ ᱵᱚᱱ᱾ ᱪᱚᱥᱢᱟ ᱫᱚᱧ ᱵᱟᱹᱜᱤᱭᱟᱫᱟ, ᱪᱮᱫ ᱦᱚᱸ ᱵᱟᱝ ᱠᱟᱱᱟ᱾ ᱞᱮᱠᱤᱱ ᱟᱞᱚ ᱠᱚ ᱤᱫᱤ ᱢᱟ, ᱵᱩᱡᱷᱟᱹᱣ, ᱤᱫᱤ ᱟᱞᱚ ᱠᱚ ᱤᱫᱤ ᱢᱟ, ᱫᱟᱭᱟ ᱜᱮ ᱵᱮᱪᱟᱨᱟ᱾ ᱨᱮᱸᱜᱮᱡ ᱦᱚᱲᱟᱜ ᱪᱚᱥᱢᱟ ᱫᱚ ᱜᱟᱹᱰᱤ ᱨᱮᱜᱮᱧ ᱵᱟᱹᱜᱤᱭᱟᱫᱟ ᱪᱚᱥᱢᱟ᱾ ᱦᱚᱲᱮᱢ ᱧᱮᱞ ᱠᱚ ᱠᱷᱟᱱ ᱚᱱᱟᱢ ᱩᱭᱦᱟᱹᱨ ᱜᱚᱫᱟ, ᱦᱮᱸ ᱪᱮ? ᱚᱱᱠᱟᱱᱟᱜ ᱠᱟᱱᱟ᱾ ᱨᱩᱣᱟᱹᱲ ᱤᱫᱤᱜ ᱠᱟᱱᱟ ᱠᱚ᱾ ᱢᱟᱱᱮ, ᱪᱮᱫ ᱞᱮᱠᱟ ᱠᱚ ᱢᱮᱱᱟ, ᱦᱟᱹᱠᱩ ᱠᱚ ᱠᱚᱞᱚᱰᱚᱞᱚᱜ ᱫᱚ, ᱠᱚᱞᱚᱰᱚᱞᱚᱜ ᱫᱚᱠᱚ, ᱢᱟᱱᱮ, ᱪᱮᱫ ᱠᱚ ᱢᱮᱱᱟ, ᱦᱟᱯᱮ ᱚᱱᱠᱟ ᱦᱟᱹᱠᱩ ᱜᱟᱰᱟ ᱨᱮ ᱨᱚᱛᱮ ᱫᱟᱜᱟ ᱵᱟᱹᱡ ᱪᱮ ᱪᱮᱫ ᱞᱮᱠᱟ ᱚᱱᱠᱟ ᱫᱷᱟᱨᱟ᱾ ᱠᱟᱛᱷᱟᱢ ᱟᱸᱡᱚᱢ ᱟᱠᱟᱫ ᱠᱷᱟᱱ ᱠᱷᱟᱹᱞᱤ ᱥᱩᱯᱟᱨ ᱥᱴᱟᱨ, ᱥᱩᱯᱟᱨ ᱥᱴᱟᱨ ᱰᱨᱟᱢᱟ ᱪᱟᱹᱞᱩ ᱟᱠᱟᱱᱟ᱾ ᱡᱟᱹᱥᱛᱤ ᱦᱚᱲ ᱠᱚᱜᱮᱧ ᱫᱮᱠᱷᱟᱣ ᱵᱟᱲᱟ ᱟᱯᱮ ᱠᱟᱱᱟ, ᱦᱚᱲ ᱠᱚᱜᱮ᱾ ᱱᱤᱡᱮ ᱛᱤᱱᱟᱹᱜ ᱮᱢ ᱫᱮᱠᱷᱟᱣᱟ, ᱦᱚᱲ ᱠᱚᱜᱮ᱾ ᱱᱚᱜᱼᱚ ᱱᱚᱝᱠᱟ ᱰᱮᱢ, ᱱᱚᱜᱼᱚᱭ ᱞᱟᱴᱟ᱾ ᱫᱟᱜ ᱠᱚᱫᱚ ᱢᱟᱲᱟᱝ ᱫᱚ ᱯᱟᱞᱮ ᱱᱚᱝᱠᱟ ᱛᱮ ᱛᱟᱦᱮᱸ ᱠᱟᱱᱟ, ᱞᱮᱠᱤᱱ ᱱᱮᱛᱟᱨ ᱫᱚ ᱵᱟᱹᱱᱩᱜ ᱫᱷᱟᱨᱟ, ᱠᱚᱢ ᱥᱚ ᱢᱮᱱᱟᱜ᱾ ᱢᱮᱠᱥᱤᱢᱟᱢ ᱢᱮᱱᱟᱜ ᱫᱚ ᱢᱮᱱᱟᱜ ᱜᱮᱭᱟ, ᱫᱟᱜ ᱵᱟᱠᱚ ᱟᱲᱟᱜ ᱟᱠᱟᱫ, ᱥᱩᱞᱮᱯᱟᱴ ᱨᱮᱢᱟ ᱵᱟᱠᱚ ᱟᱲᱟᱜ ᱟᱠᱟᱫ, ᱱᱚᱰᱮ ᱠᱚ ᱟᱲᱟᱜᱟ ᱯᱟᱞᱮᱱ᱾ ᱦᱚᱸ, ᱦᱚᱸ᱾ ᱱᱚᱰᱮ ᱠᱚ ᱟᱲᱟᱜᱟ ᱯᱟᱞᱮᱱ ᱵᱚᱨᱥᱟ ᱯᱟᱱᱤ᱾ ᱯᱷᱳᱱ ᱛᱮᱜᱮ ᱡᱚᱛᱚ ᱠᱟᱹᱢᱤ ᱦᱩᱭ ᱜᱚᱫᱚᱜ ᱠᱟᱱᱟ᱾ ᱢᱟᱱᱮ ᱪᱮᱫ ᱞᱮᱠᱟ ᱠᱟᱹᱢᱤ ᱠᱚᱵᱚᱱ ᱡᱷᱤᱸᱰᱟᱹᱣ ᱠᱟᱜ ᱠᱟᱱᱟ ᱟᱹᱰᱤ, ᱞᱮᱠᱤᱱ ᱦᱮᱡ ᱵᱟᱝᱟ, ᱜᱤᱫᱽᱨᱟᱹ ᱫᱷᱟᱨᱟ ᱨᱤᱧ ᱦᱮᱡ ᱞᱮᱱᱟ ᱟᱨ ᱱᱚᱣᱟ ᱫᱚ ᱵᱟᱹᱧ ᱦᱮᱡ ᱟᱠᱟᱱᱟ ᱱᱚᱰᱮ ᱫᱚ, ᱞᱮᱠᱤᱱ ᱥᱚᱢᱚᱭ ᱵᱟᱡᱟᱜ ᱠᱷᱟᱱ ᱦᱟᱸᱜ ᱵᱚᱱ ᱦᱤᱡᱩᱜ ᱜᱮᱭᱟ ᱟᱨᱦᱚᱸ ᱢᱟᱲᱟᱝ ᱥᱮᱫ ᱚᱱᱠᱟ᱾ ᱪᱤᱠᱟᱹᱛᱮ ᱡᱮ ᱱᱤᱛᱚᱜ ᱢᱟ ᱱᱟᱦᱟᱜ ᱟᱹᱰᱤ ᱢᱟᱲᱟᱝ ᱥᱮᱫ ᱟᱹᱰᱤ ᱠᱚᱰᱟ᱾ ᱟᱨ ᱴᱟᱠᱟ ᱛᱟᱦᱮᱸᱭᱮᱱᱟ ᱪᱮ ᱯᱟᱠᱟ᱾ ᱱᱚᱰᱮ ᱯᱮ ᱧᱮᱞ ᱪᱮ ᱱᱚᱣᱟ ᱨᱮ ᱪᱮᱫ ᱯᱷᱤᱴᱤᱝ ᱯᱷᱟᱴᱟᱝᱟ? ᱠᱩᱲᱤ 18 ᱥᱟᱞ ᱟᱨ ᱠᱚᱲᱟ ᱦᱩᱭᱩᱜ ᱠᱟᱱᱟ 30-40 ᱥᱟᱞ᱾ ᱦᱮᱞᱮ ᱵᱤ ᱥᱩᱯᱚᱨ ᱡᱚᱰᱤ᱾ That is great. Money is everything. So that earning the money. ᱚᱱᱮ ᱠᱚ ᱢᱮᱱᱟ᱾ ᱤᱝᱞᱤᱥ ᱠᱚᱛᱮᱧ ᱵᱷᱟᱥᱚᱱ ᱠᱟᱫᱟ ᱢᱤᱫ ᱫᱷᱟᱣ, ᱢᱤᱫ ᱫᱷᱟᱣ, ᱵᱟᱵᱟ ᱨᱮ᱾ ᱞᱮᱠᱤᱱ ᱪᱮᱫ ᱦᱚᱸ ᱵᱟᱹᱧ ᱵᱟᱰᱟᱭᱟ ᱤᱝᱞᱤᱥ ᱛᱮ᱾ ᱫᱩᱲᱩᱵ ᱵᱟᱲᱟ ᱟᱠᱟᱱᱟ ᱠᱚ ᱵᱷᱟᱹᱭ, ᱫᱟᱭᱟ ᱜᱮ᱾ ᱫᱟᱠᱟ ᱠᱚ ᱨᱮᱸᱜᱮᱡᱮᱫ ᱠᱚᱣᱟ ᱪᱮ ᱪᱮᱫ ᱞᱮᱠᱟ ᱫᱟᱫᱟ? ᱫᱟᱠᱟ ᱠᱚ ᱨᱮᱸᱜᱮᱡᱮᱫ ᱠᱚᱣᱟ ᱪᱮ ᱠᱚ ᱫᱩᱲᱩᱵ ᱵᱟᱲᱟ ᱟᱠᱟᱱᱟ, ᱟᱹᱰᱤ ᱪᱤᱱᱛᱟ ᱜᱮᱠᱚ ᱫᱩᱲᱩᱵ ᱠᱟᱱᱟ᱾ ᱴᱚᱞᱚ ᱢᱚᱞᱚᱭᱮᱱᱟ ᱠᱚ, ᱴᱚᱞᱚ ᱢᱚᱞᱚ, ᱴᱚᱞᱚ ᱢᱚᱞᱚ᱾ ᱴᱚᱞᱚ ᱢᱚᱞᱚ, ᱴᱚᱞᱚ ᱢᱚᱞᱚ, ᱴᱚᱞᱚ ᱢᱚᱞᱚ, ᱴᱚᱞᱚ ᱢᱚᱞᱚ᱾ ᱞᱮᱠᱤᱱ ᱟᱵᱚ ᱫᱚ ᱜᱚᱴᱟ ᱵᱚᱱ ᱫᱟᱬᱟᱭᱟ᱾ ᱱᱚᱰᱮ ᱱᱟᱦᱟᱜ ᱰᱨᱟᱢᱟ ᱦᱩᱭᱩᱜ ᱠᱟᱱᱟ, ᱛᱚᱵᱚᱱ ᱧᱮᱞᱮᱜᱼᱟ ᱵᱚᱱ ᱪᱚ᱾ ᱚᱱᱟ ᱠᱚ ᱢᱮᱱᱟ ᱵᱟᱜᱽᱵᱚᱲ ᱰᱮᱢ ᱨᱮᱫᱚ ᱠᱚᱲᱟ ᱠᱩᱲᱤᱭᱟᱜ ᱧᱟᱯᱟᱢ ᱤᱭᱟᱹ ᱠᱟᱱᱟ, ᱪᱮᱫ ᱠᱚ ᱢᱮᱱᱟ, ᱥᱮᱨᱮᱧ ᱠᱚ ᱵᱮᱱᱟᱣ ᱟᱠᱟᱫ ᱚᱱᱠᱟ᱾ ᱟᱫᱚ ᱟᱵᱚᱨᱮᱱ ᱫᱚ ᱵᱟᱹᱱᱩᱜ ᱠᱚᱫᱮᱭᱟ᱾ ᱰᱨᱟᱢᱟ ᱦᱩᱭᱩᱜ ᱠᱟᱱᱟ ᱫᱷᱟᱝᱠᱟᱲ, ᱫᱷᱟᱠᱟᱲ ᱵᱟᱞᱟ ᱰᱨᱟᱢᱟ ᱦᱩᱭᱩᱜ ᱠᱟᱱᱟ᱾ ᱟᱨ ᱵᱟᱢ ᱫᱷᱚᱨᱟ ᱠᱚᱣᱟ ᱚᱱᱠᱟ ᱫᱷᱟᱨᱟ᱾ ᱚᱱᱟ ᱠᱚ ᱪᱮᱠᱟᱜ ᱠᱟᱱᱟ? ᱫᱟᱫᱟ, ᱫᱮᱞᱟ, ᱫᱮᱞᱟ, ᱦᱟᱱᱛᱮ ᱢᱟᱲᱟᱝ ᱥᱮᱫ, ᱟᱜᱟᱢᱤ ᱥᱮᱫ᱾ ᱜᱤᱫᱽᱨᱟᱹᱧ ᱵᱟᱡᱟᱣᱮ ᱠᱟᱱ ᱛᱟᱦᱮᱸᱫ, ᱵᱩᱡᱷᱟᱹᱣ ᱪᱮ, ᱜᱤᱫᱽᱨᱟᱹᱧ ᱵᱟᱡᱟᱣᱮ ᱠᱟᱱ ᱛᱟᱦᱮᱸᱫ, ᱫᱟᱭᱟ ᱜᱮ ᱵᱮᱪᱟᱨᱟ᱾ ᱨᱟᱹᱦᱤ ᱪᱟᱹᱣᱰᱟᱹᱞ᱾ ᱧᱮᱞ ᱧᱚᱜ ᱠᱚᱯᱮ, ᱯᱩᱨᱟᱹ ᱥᱩᱯᱟᱨ ᱥᱴᱟᱨ ᱞᱮᱠᱟ ᱠᱚ ᱛᱤᱸᱜᱩ ᱟᱠᱟᱱ ᱫᱚ ᱠᱩᱲᱤ ᱠᱚᱢᱟ᱾ ᱦᱚᱲ ᱜᱤᱧ ᱫᱮᱠᱷᱟᱣ ᱯᱮᱭᱟ, ᱛᱮᱦᱮᱧᱟᱜ ᱵᱷᱤᱰᱤᱭᱳ ᱨᱮᱫᱚ ᱦᱚᱲ ᱜᱤᱧ ᱫᱮᱠᱷᱟᱣ ᱯᱮᱭᱟ ᱯᱩᱨᱟᱹ᱾ ᱟᱫᱚ ᱩᱱᱤ ᱦᱚᱲ ᱛᱮᱞᱤᱧ ᱛᱟᱭᱚᱢᱚᱜ ᱠᱟᱱᱟ᱾ ᱢᱟ, ᱵᱷᱤᱲ ᱫᱚ ᱯᱚᱨᱵᱚᱲᱚ, ᱯᱚᱨᱵᱚᱲᱚ᱾ ᱱᱚᱰᱮ ᱜᱮ ᱵᱩᱨᱩ ᱦᱚᱲ ᱠᱚᱠᱚ ᱦᱤᱡᱩᱜᱼᱟ, ᱢᱟᱱᱮ ᱚᱱᱠᱟ ᱜᱮᱴᱚᱯ ᱟᱛᱮᱫ ᱵᱷᱤᱰᱤᱭᱳ ᱠᱚᱠᱚ ᱵᱮᱱᱟᱣᱟ ᱤᱭᱩᱴᱩᱵᱟᱨ ᱠᱚᱜᱮ᱾ ᱟᱨ ᱚᱱᱠᱟ ᱛᱤᱧ ᱫᱮᱠᱷᱟᱣ ᱤᱫᱤᱭᱟᱯᱮ ᱠᱟᱱᱟ᱾ ᱪᱮᱠᱟᱛᱮ ᱪᱮ ᱠᱩᱲᱤ ᱜᱮᱭᱟ ᱠᱚ ᱛᱤᱸᱜᱩ ᱟᱠᱟᱱ ᱫᱚ, ᱧᱮᱞ ᱠᱚᱯᱮ ᱡᱟᱛᱨᱟ ᱯᱟᱛᱟ᱾ ᱡᱚᱦᱟᱨ ᱜᱮ, ᱡᱚᱦᱟᱨ ᱜᱮ ᱡᱚᱛᱚ ᱠᱚᱜᱮ, ᱡᱚᱦᱟᱨ ᱜᱮ᱾ ᱡᱚᱛᱚ ᱠᱚ ᱠᱟᱛᱷᱟ ᱤᱫᱤᱭᱮᱫ ᱠᱚᱣᱟ᱾ ᱢᱟ, ᱡᱚᱯᱚᱨ ᱡᱚᱞᱮ ᱢᱟ, ᱱᱩᱠᱩ ᱠᱚ ᱡᱚᱯᱚᱨ ᱡᱚᱞᱮ᱾ ᱮᱠᱫᱚᱢ ᱚᱠᱚᱭ ᱠᱚᱠᱚ ᱯᱷᱳᱱ ᱟᱠᱚ ᱠᱟᱱᱟ, ᱚᱱᱟ ᱰᱮᱢ ᱨᱮᱭᱟᱜ ᱥᱮᱨᱮᱧ ᱡᱟᱦᱟᱸ ᱞᱮᱠᱟ ᱚᱰᱚᱠ ᱟᱠᱟᱱᱟ ᱪᱮ, ᱴᱷᱤᱠ ᱜᱮᱠᱚ ᱚᱰᱚᱠ ᱟᱠᱟᱫᱼᱟ, ᱥᱟᱹᱨᱤ ᱜᱮ᱾ ᱫᱩᱱᱤᱭᱟᱹ ᱡᱟᱦᱟᱸ ᱞᱮᱠᱟ ᱪᱟᱹᱞᱩ ᱟᱠᱟᱱᱟ ᱪᱮ, ᱚᱱᱠᱟ ᱜᱮ ᱥᱮᱨᱮᱧ ᱵᱮᱱᱟᱜ ᱠᱟᱱᱟ᱾ ᱚᱵᱚᱥᱥᱚ ᱦᱟᱱᱛᱮ ᱢᱮ ᱱᱟᱛᱮ ᱢᱮ, ᱟᱵᱚ ᱞᱮᱠᱟᱱ ᱦᱚᱲ ᱢᱟ᱾ ᱫᱮᱞᱟ, ᱫᱮᱞᱟ, ᱫᱮᱞᱟ᱾ ᱟᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱟᱨ ᱤᱧ ᱫᱚ ᱱᱚᱝᱠᱟ ᱱᱤᱡᱮᱨᱟᱜ ᱯᱷᱮᱥ ᱫᱚ ᱛᱮᱦᱮᱧ ᱫᱚ ᱵᱟᱹᱧ ᱫᱮᱠᱷᱟᱣ ᱟᱯᱮ, ᱱᱤᱡᱮᱨᱟᱜ ᱫᱚ ᱵᱟᱝᱟ, ᱠᱩᱲᱤᱭᱟᱜ ᱤᱧ ᱫᱮᱠᱷᱟᱣ ᱟᱯᱮᱭᱟ᱾ ᱧᱮᱞᱮᱫ ᱠᱚᱣᱟ ᱯᱮ ᱪᱮ? ᱡᱟ ᱦᱩᱴ᱾ ᱚᱠᱚᱭ ᱦᱤᱞᱟᱹ? ᱟᱲᱮ ᱠᱚ ᱫᱚᱱᱮᱜᱼᱟ᱾ ᱱᱚᱰᱮᱱᱟᱜ ᱫᱚ ᱢᱤᱫᱴᱟᱝ ᱜᱮᱭᱟ ᱡᱮ ᱪᱮᱫ ᱞᱮᱠᱟ ᱚᱱᱟ ᱫᱩᱣᱟᱹᱨ ᱫᱚ, ᱫᱟᱜ ᱟᱲᱟᱜᱟ ᱫᱩᱣᱟᱹᱨ᱾ ᱯᱷᱤᱞᱤᱢ ᱠᱚ ᱦᱮᱡ ᱟᱠᱟᱱᱟ, ᱥᱟᱱᱛᱟᱲ ᱯᱷᱤᱞᱤᱢ ᱱᱤᱨᱢᱟᱭᱟ, ᱱᱤᱨᱢᱟᱭᱟ ᱦᱮᱡ ᱟᱠᱟᱱᱟ᱾ ᱟᱨ ᱱᱚᱣᱟ ᱫᱚ ᱨᱟᱭᱨᱚᱝᱯᱩᱨ ᱨᱮ ᱠᱚ ᱟᱹᱜᱩ ᱞᱮᱫᱟ᱾ ᱠᱷᱟᱹᱞᱤ ᱛᱟᱠᱟᱭ ᱛᱩᱠᱩᱡ᱾ ᱦᱟᱹᱱᱤ ᱛᱟᱹᱠᱤᱡ ᱮᱢ, ᱱᱟᱹᱭ ᱛᱟᱹᱠᱤᱡ ᱮᱢ᱾ ᱯᱟᱹᱴᱤ ᱠᱚᱴᱟ ᱫᱚ ᱯᱩᱨᱟᱹ ᱛᱟᱹᱠᱤᱡ ᱛᱟᱹᱠᱤᱡ᱾ ᱠᱟ ᱛᱟᱹᱠᱤᱡ ᱛᱟᱹᱯᱟᱹᱠᱤᱡ᱾ ᱛᱟᱹᱠᱤᱡ ᱛᱟᱹᱯᱟᱹᱠᱤᱡ᱾ ᱚᱱᱠᱟ ᱠᱚ ᱪᱟᱹᱞᱩ ᱠᱟᱱᱟ᱾ ᱦᱟᱹᱱᱤ ᱛᱟᱹᱠᱤᱡ ᱮᱢ, ᱱᱟᱹᱭ ᱛᱟᱹᱠᱤᱡ ᱮᱢ, ᱟᱡ ᱮ ᱛᱟᱹᱠᱤᱡ ᱜᱮᱭᱟ, ᱟᱡ ᱮᱢ ᱛᱟᱹᱠᱤᱡ ᱜᱮᱭᱟ, ᱚᱱᱠᱟ᱾ ᱚᱱᱟ ᱵᱷᱤᱲ ᱠᱟᱱᱟ, ᱱᱚᱣᱟ ᱫᱚᱠᱚ ᱢᱮᱱᱟ ᱚᱱᱟ ᱵᱷᱤᱲ᱾ ᱠᱩᱲᱤ ᱢᱩᱞᱩᱡ ᱜᱮ ᱞᱟᱸᱫᱟ ᱟᱢᱟᱭ, ᱞᱮᱠᱤᱱ ᱨᱚᱲ ᱫᱮᱭᱟᱭ ᱵᱟᱭ ᱨᱚᱲᱟ, ᱵᱩᱡᱷᱟᱹᱣ? ᱠᱩᱲᱤ ᱫᱚ ᱡᱚᱛᱚ ᱜᱮᱠᱚ ᱞᱟᱸᱫᱟᱭᱟ, ᱞᱮᱠᱤᱱ ᱡᱟᱦᱟᱸᱭ ᱯᱨᱮᱢᱚᱭ ᱵᱩᱡᱷᱟᱹᱜᱼᱟ, ᱩᱱᱤ ᱫᱚ ᱜᱟᱫᱷᱟ ᱠᱟᱱᱟ, ᱜᱟᱫᱷᱟ᱾ ᱚᱱᱟ ᱫᱚ ᱚᱠᱚᱭ ᱞᱟᱹᱭ ᱟᱠᱟᱫ? ᱚᱱᱟ ᱫᱚ ᱠᱷᱟᱱ ᱥᱟᱨ᱾ ᱠᱷᱟᱱ ᱥᱟᱨ ᱢᱤᱫᱴᱟᱝ ᱟᱹᱰᱤ ᱞᱟᱹᱴᱩ ᱴᱤᱪᱚᱨ ᱠᱟᱱᱟᱭ, ᱩᱱᱤ ᱞᱟᱹᱭ ᱟᱠᱟᱫ, ᱵᱩᱡᱷᱟᱹᱣ? ᱟᱨ ᱫᱮᱞᱟ, ᱛᱤᱱᱟᱹᱜ ᱡᱤᱞᱤᱧ, ᱟᱹᱰᱤ ᱡᱤᱞᱤᱧ ᱜᱮᱭᱟ᱾ ᱡᱤᱞᱤᱧ ᱫᱚ ᱟᱹᱰᱤ ᱡᱤᱞᱤᱧ, ᱞᱮᱠᱤᱱ ᱠᱩᱫᱟᱹᱣ ᱫᱚ ᱱᱟᱦᱟᱜ ᱟᱹᱰᱤ ᱡᱳᱨ ᱠᱚ ᱠᱩᱲᱤ ᱠᱚᱫᱚ ᱠᱚ ᱠᱩᱫᱟᱹᱣᱮᱫ ᱠᱚᱣᱟ, ᱜᱚᱴ ᱜᱚᱴ᱾ ᱟᱨ ᱟᱹᱰᱤ ᱦᱚᱨᱚᱵᱚᱨᱚ ᱵᱚᱱ ᱛᱟᱲᱟᱢᱮᱜᱼᱟ᱾ ᱟᱹᱰᱤ ᱡᱤᱞᱤᱧ ᱜᱮᱭᱟ, ᱟᱨᱦᱚᱸ ᱟᱹᱰᱤ ᱡᱤᱞᱤᱧ᱾ ᱦᱟᱱᱟ ᱵᱩᱨᱩ ᱱᱟᱦᱟᱜ ᱤᱭᱟᱹ ᱠᱟᱱᱟ, ᱦᱟᱱᱟ ᱵᱩᱨᱩ, ᱚᱸᱰᱮ ᱵᱩᱨᱩ ᱵᱚᱱ ᱥᱮᱴᱮᱨᱚᱜᱼᱟ, ᱛᱟᱭ ᱡᱟᱦᱟᱸᱭ ᱦᱮᱵᱚ, ᱡᱟᱦᱟᱸᱭ ᱞᱮᱵᱚ᱾ ᱟᱨ ᱫᱟᱜ ᱠᱚᱢᱟ ᱱᱚᱜᱼᱚᱭ ᱱᱚᱝᱠᱟ ᱛᱟᱵᱚᱱ, ᱫᱟᱜ ᱠᱚ ᱫᱚ ᱱᱟᱦᱟᱜ ᱱᱚᱝᱠᱟᱱ ᱫᱷᱟᱨᱟ ᱜᱮ, ᱠᱚᱢ ᱥᱚᱢ ᱫᱷᱟᱨᱟ ᱢᱮᱱᱟᱜᱼᱟ᱾ ᱵᱟᱝᱟ, ᱱᱚᱰᱮ ᱫᱚ ᱰᱷᱮᱨ ᱫᱷᱟᱨᱟ ᱜᱮ ᱵᱩᱡᱷᱟᱹᱜ ᱠᱟᱱᱟ᱾ ᱥᱩᱞᱟᱹᱭᱯᱟᱲ ᱨᱮᱫᱚ ᱠᱟᱹᱡ ᱫᱷᱟᱨᱟ ᱟᱠᱟᱱᱟ, ᱚᱸᱰᱮ ᱵᱟᱠᱚ ᱟᱲᱟᱜ ᱟᱠᱟᱫ, ᱱᱚᱰᱮ ᱫᱚᱠᱚ ᱟᱲᱟᱜ ᱟᱠᱟᱫ, ᱪᱮᱫ ᱠᱚ ᱵᱟᱠᱚ ᱟᱲᱟᱜ ᱟᱠᱟᱫ ᱵᱟᱵᱚᱱ ᱵᱟᱰᱟᱭᱟ᱾ ᱱᱚᱛᱮ ᱢᱟ, ᱱᱚᱛᱮ ᱦᱚᱸ ᱱᱮᱛᱟᱨ ᱜᱟᱯᱟ ᱜᱮᱠᱚ ᱨᱚᱦᱚᱭᱟ ᱰᱮᱢ ᱯᱷᱮᱰ ᱦᱚᱲ ᱦᱚᱸ᱾ ᱟᱨ ᱚᱠᱟ ᱠᱚᱨᱮ ᱰᱤᱡᱮ ᱠᱚᱠᱚ ᱪᱟᱹᱞᱩ ᱟᱠᱟᱫ, ᱪᱮ ᱯᱷᱤᱞᱢ ᱠᱚ ᱪᱟᱹᱞᱩ ᱟᱠᱟᱱᱟ, ᱪᱮᱫ ᱵᱟᱵᱚᱱ ᱢᱮᱱ ᱫᱟᱲᱮᱭᱟᱜ ᱠᱟᱱᱟ᱾ ᱫᱮᱞᱟ ᱧᱮᱞ ᱠᱚᱯᱮ ᱦᱚᱲ ᱠᱷᱟᱹᱞᱤ᱾ ᱛᱮᱦᱮᱧ ᱫᱚ ᱦᱟᱺᱰᱤ ᱧᱩ ᱟᱛᱮ ᱠᱚᱠᱚ ᱦᱮᱡ ᱠᱚᱜᱼᱟ᱾ ᱦᱟᱺᱰᱤ ᱫᱚ ᱯᱚᱨᱵᱚᱲᱚ᱾ ᱟᱹᱰᱤ ᱦᱚᱨᱚᱵᱚᱨᱚ ᱛᱟᱲᱟᱢ ᱦᱩᱭᱩᱜ ᱠᱟᱱᱟ, ᱪᱤᱠᱟᱹᱛᱮ ᱪᱮ ᱟᱹᱰᱤ ᱡᱤᱞᱤᱧ ᱜᱮᱭᱟ ᱪᱮ, ᱡᱤᱞᱤᱧ ᱜᱮᱭᱟ᱾ ᱱᱩᱠᱩ ᱠᱚ ᱦᱮᱡ ᱟᱠᱟᱱ ᱫᱚ ᱱᱚᱝᱠᱟ ᱮᱥᱮᱫ ᱟᱛᱮᱫ, ᱱᱩᱠᱩ ᱫᱚᱠᱚ ᱜᱚᱜ ᱟᱹᱜᱩ ᱟᱠᱟᱫ ᱠᱚᱣᱟ᱾ ᱥᱟᱹᱨᱤ ᱠᱟᱛᱷᱟ ᱫᱚ ᱥᱟᱹᱨᱤ ᱜᱮᱢ ᱞᱟᱹᱭᱟ ᱪᱮ, ᱪᱮ ᱵᱟᱝ? ᱥᱟᱹᱨᱤ ᱠᱟᱛᱷᱟ ᱫᱚ ᱤᱧ ᱫᱚ ᱰᱟᱴ ᱢᱮᱱᱛᱮᱧ ᱞᱟᱹᱭ ᱜᱚᱫ ᱠᱟᱜᱼᱟ᱾ ᱟᱫᱚ ᱪᱮᱫ ᱦᱚᱸ ᱵᱟᱝ ᱠᱟᱱᱟ, ᱟᱠᱚᱣᱟᱜ ᱞᱟᱭᱤᱯᱷ ᱨᱮ ᱵᱷᱟᱹᱭ ᱪᱮᱫ ᱞᱮᱠᱟ ᱪᱟᱹᱞᱩ ᱟᱠᱟᱱᱟ ᱵᱟᱵᱚᱱ ᱵᱟᱰᱟᱭᱟ᱾ ᱟᱠᱚ ᱤᱱᱡᱚᱭᱟᱠᱚ, ᱵᱮᱥ ᱨᱟᱹᱥᱠᱟᱹ ᱨᱮ ᱢᱮᱱᱟᱜ ᱠᱚᱣᱟ, ᱞᱮᱠᱤᱱ ᱨᱟᱹᱥᱠᱟᱹ ᱦᱚᱸ ᱯᱟᱨᱞᱟᱢᱮᱱᱴ ᱵᱟᱝ ᱠᱟᱱᱟ, ᱢᱟᱱᱮ ᱡᱚᱛᱚ ᱫᱤᱱ ᱞᱟᱹᱜᱤᱫ ᱵᱟᱝ ᱠᱟᱱᱟ᱾ ᱫᱩᱠ ᱦᱚᱸ ᱛᱟᱦᱮᱱ ᱜᱮᱭᱟ, ᱫᱩᱠ ᱦᱚᱸ ᱡᱚᱛᱚ ᱫᱤᱱ ᱫᱷᱟᱹᱨᱤᱡ ᱵᱟᱝ ᱠᱟᱱᱟ᱾ ᱞᱟᱭᱤᱯᱷ ᱨᱮ ᱡᱟᱦᱟᱸ ᱦᱩᱭᱩᱜᱼᱟ, ᱢᱟᱲᱟᱝ ᱥᱮᱫ ᱚᱱᱠᱟ ᱦᱩᱭᱩᱜᱼᱟ᱾ ᱟᱹᱰᱤ ᱠᱚᱰᱟ ᱠᱚ ᱴᱷᱮᱞᱟᱣ ᱠᱟᱱᱟ, ᱞᱮᱠᱤᱱ ᱟᱹᱰᱤ ᱠᱚᱰᱟ᱾ ᱯᱷᱳᱱ ᱠᱚᱢ ᱧᱩᱨ ᱩᱛᱟᱹᱨᱚᱜᱼᱟ, ᱠᱮᱢᱨᱟ ᱦᱚᱸ ᱵᱟᱭ ᱥᱟᱱᱟᱢᱟ᱾ ᱟᱨ ᱱᱩᱭ ᱦᱟᱲᱟᱢ ᱵᱟᱵᱟ ᱛᱟᱹᱠᱤᱱ, ᱱᱩᱠᱤᱱᱟᱜ ᱥᱩᱯᱟᱨ ᱡᱳᱲᱤ ᱢᱮᱱᱟᱜᱼᱟ᱾ ᱡᱳᱲᱤ ᱢᱟᱱᱮ ᱫᱩᱞᱟᱹᱲ ᱥᱟᱹᱜᱟᱹᱭ ᱱᱤᱛᱚᱜ ᱦᱚᱸ ᱢᱮᱱᱟᱜ ᱜᱮᱭᱟ᱾ ᱚᱱᱠᱟ ᱜᱮ ᱛᱟᱦᱮᱱ ᱢᱟ, ᱡᱟᱭᱡᱩᱜᱽ ᱡᱤᱭᱟᱹᱲ ᱛᱟᱦᱮᱱ ᱢᱟ᱾ ᱟᱨ ᱯᱩᱨᱟᱹ, ᱯᱩᱨᱟᱹ ᱦᱚᱲ ᱠᱚᱜᱮᱧ ᱫᱮᱠᱷᱟᱣ ᱵᱟᱲᱟ ᱟᱯᱮᱭᱟ, ᱟᱨ ᱪᱮᱫ ᱤᱧ ᱢᱮᱱᱟ? ᱟᱵᱚᱣᱟᱜ ᱠᱟᱹᱢᱤ ᱫᱚ ᱚᱱᱟᱜᱮ᱾ ᱚᱱᱟ ᱠᱟᱹᱢᱤ ᱦᱩᱭᱮᱱ ᱠᱷᱟᱱ ᱡᱟᱦᱟᱱᱟᱜ ᱵᱚᱱ ᱠᱟᱹᱢᱤᱭᱟ᱾ ᱵᱟᱥ, ᱱᱩᱠᱩ ᱫᱚ ᱧᱮᱞ ᱮᱱᱟᱝ ᱨᱮᱠᱚ ᱥᱮᱱ ᱞᱮᱱᱟ ᱯᱟᱞᱮᱱ, ᱱᱤᱛᱚᱜ ᱠᱚ ᱦᱤᱡᱩᱜ ᱠᱟᱱᱟ᱾ ᱢᱟᱱᱮ ᱢᱮᱫᱦᱟ ᱠᱚ ᱜᱚᱥᱚ ᱜᱮ ᱧᱮᱞᱚᱜ ᱠᱟᱱᱟ, ᱚᱱᱠᱟ ᱫᱷᱟᱨᱟ᱾ ᱢᱟᱱᱮ ᱧᱮᱞ ᱠᱚᱛᱮ ᱡᱤᱭᱟᱹᱲ ᱜᱮ ᱧᱮᱞᱚᱜᱼᱟ ᱛᱟᱠᱚ, ᱵᱩᱡᱷᱟᱹᱣ? ᱧᱮᱞ ᱠᱚᱛᱮ ᱡᱤᱭᱟᱹᱲ ᱜᱮᱠᱚ ᱧᱮᱞᱚᱜᱼᱟ᱾ ᱵᱮᱞᱩᱱᱮ ᱟᱹᱠᱷᱨᱤᱧᱟ ᱠᱚᱲᱟ ᱛᱟᱵᱚᱱ, ᱪᱮ ᱠᱤᱨᱤᱧ ᱟᱠᱟᱫ, ᱚᱱᱟ ᱵᱚᱱ ᱵᱟᱰᱟᱭᱟ᱾ ᱱᱚᱜᱼᱚᱭ ᱱᱚᱝᱠᱟ ᱠᱩᱲᱤ ᱫᱚᱠᱚ ᱯᱷᱮᱰ ᱯᱷᱮᱰ ᱜᱮᱭᱟ, ᱵᱩᱡᱷᱟᱹᱣ? ᱵᱟᱠᱚ ᱩᱥᱩᱞᱟ ᱤᱱᱟᱹᱜ ᱫᱚ᱾ ᱧᱮᱞᱮᱫ ᱠᱚᱣᱟ ᱯᱮ ᱪᱮ? ᱢᱟ ᱜᱚᱰ ᱰᱟᱹᱝᱨᱤ ᱞᱮᱠᱟ ᱞᱟᱜᱟ ᱤᱫᱤ ᱠᱚᱢ᱾ ᱟᱫᱚ ᱟᱵᱚ ᱫᱚ ᱵᱟᱝ᱾ ᱱᱚᱣᱟ ᱢᱚᱡᱟᱠ ᱠᱟᱛᱷᱟ ᱠᱟᱱᱟ, ᱛᱚ ᱫᱤᱞ ᱠᱚᱨᱮ ᱟᱞᱚᱯᱮ ᱤᱫᱤᱭᱟ, ᱡᱟᱦᱟᱱᱟᱜ ᱜᱤᱧ ᱢᱮᱱᱮᱫᱼᱟ ᱪᱮ᱾ ᱵᱟᱠᱷᱟᱱ ᱭᱟ ᱠᱚ ᱟᱹᱲᱤᱥ ᱠᱚᱣᱟ, ᱟᱹᱲᱤᱥᱚᱜᱼᱟ ᱯᱮ᱾ ᱟᱹᱲᱤᱥ ᱟᱞᱚᱯᱮ ᱟᱹᱲᱤᱥᱚᱜᱼᱟ᱾ ᱡᱟᱦᱟᱸ ᱵᱷᱤᱰᱤᱭᱳ ᱨᱮᱵᱚᱱ ᱢᱮᱱᱮᱜᱼᱟ, ᱮᱱᱴᱟᱨᱴᱮᱱᱢᱮᱱᱴ ᱛᱟᱭ᱾ ᱵᱟᱵᱟ ᱨᱮ, ᱟᱨᱮ, ᱛᱟᱹᱠᱤᱡ ᱩᱛᱟᱹᱨ ᱠᱟᱱ ᱫᱚᱭ, ᱟᱨᱮ, ᱟᱨᱮ᱾ ᱠᱷᱟᱹᱞᱤ ᱚᱠᱟ ᱥᱮᱫ ᱠᱷᱚᱱ ᱥᱟᱨ ᱞᱮᱠᱟ ᱠᱚ ᱦᱤᱡᱩᱜ ᱠᱟᱱᱟ, ᱢᱟᱱᱮ ᱥᱟᱨ ᱞᱮᱠᱟ ᱦᱩᱸᱡ ᱦᱩᱸᱡ᱾ ᱚᱱᱟ ᱠᱚ ᱢᱮᱱᱟ ᱞᱟᱭᱤᱯᱷ ᱱᱚᱝᱠᱟᱱ ᱜᱮᱭᱟ᱾ ᱢᱟᱲᱟᱝ ᱥᱮᱫ ᱪᱮᱫ ᱪᱤᱠᱟᱹ ᱵᱟᱵᱚᱱ ᱵᱟᱲᱟᱭᱟ᱾ ᱢᱟᱲᱟᱝ ᱥᱮᱫᱟᱜ, ᱟᱜᱟᱢᱤ ᱥᱮᱫᱟᱜ ᱯᱟᱹᱥᱤ ᱠᱚᱠᱚ ᱚᱰᱟᱣ ᱠᱟᱜᱼᱟ ᱪᱮ ᱪᱮᱫ? ᱦᱚᱸ, ᱯᱟᱹᱥᱤ ᱠᱚ ᱚᱰᱟᱣ ᱠᱟᱜᱼᱟ, ᱞᱟᱹᱴᱩ ᱦᱟᱹᱠᱩ᱾ ᱞᱮᱠᱤᱱ ᱦᱚᱲ ᱜᱤᱧ ᱫᱮᱠᱷᱟᱣ ᱟᱯᱮ ᱠᱟᱱᱟ, ᱰᱮᱢ ᱫᱟᱜ ᱢᱟ ᱚᱱᱠᱟᱱ ᱜᱮᱭᱟ, ᱰᱮᱢ ᱦᱚᱸ ᱚᱱᱠᱟᱱ ᱜᱮᱭᱟ᱾ ᱦᱚᱸ, ᱞᱮᱠᱤᱱ ᱱᱟᱣᱟ ᱱᱟᱣᱟ ᱦᱚᱲ ᱯᱮ ᱧᱮᱞ ᱠᱚᱣᱟ᱾ ᱚᱠᱚᱭ ᱠᱚ ᱵᱟᱯᱮ ᱧᱮᱞ ᱠᱟᱜ ᱠᱚ ᱠᱷᱟᱱ ᱧᱮᱞ ᱦᱚᱸ ᱫᱚᱨᱠᱟᱨ ᱜᱮ᱾ ᱟᱨ ᱵᱷᱤᱲ ᱠᱚᱦᱚᱸ ᱥᱟᱡᱟᱣ ᱵᱟᱨᱚ ᱵᱚᱨᱚᱱ ᱢᱮᱱᱟᱜᱼᱟ᱾ ᱰᱨᱮᱥ, ᱯᱷᱟᱱᱰᱟᱢᱮᱱᱴᱟᱞ᱾ ᱡᱚᱦᱟᱨ ᱜᱮ᱾ ᱞᱟᱹᱰᱩ ᱞᱟᱹᱰᱩᱭᱮᱫ ᱠᱚᱣᱟ ᱠᱚ᱾ ᱞᱟᱹᱰᱩ ᱪᱮᱫ ᱭᱟ? ᱡᱚᱢ ᱠᱟᱸᱜᱟᱲ ᱩᱛᱟᱹᱨ ᱢᱮ ᱠᱩᱲᱤ᱾ ᱜᱩᱯᱪᱩᱯᱮ ᱡᱚᱢᱟ, ᱠᱩᱲᱤᱢ ᱟᱹᱜᱩᱭᱟ, ᱜᱩᱯᱪᱩᱯᱮ ᱡᱚᱢᱟ, ᱟᱭᱤᱥᱠᱨᱤᱢᱮ ᱡᱚᱢᱟ, ᱪᱚᱠᱞᱮᱴᱮ ᱡᱚᱢᱟ, ᱠᱩᱨᱠᱩᱨᱤ ᱡᱚᱢᱟᱭ, ᱛᱷᱚᱸᱰᱟᱭ ᱧᱩᱭᱟ, ᱱᱟᱥᱛᱟᱭ᱾ ᱵᱟᱥ, ᱤᱱᱟᱹᱜ ᱠᱷᱟᱱ ᱜᱮᱛᱮ᱾ ᱟᱨ ᱟᱯᱱᱟᱨ ᱠᱚᱲᱟ ᱫᱚ ᱪᱮᱫ, ᱦᱟᱺᱰᱤ ᱵᱚᱱ ᱧᱩ ᱧᱚᱜᱟ? ᱦᱟᱺᱰᱤ ᱧᱩ ᱦᱚᱲ ᱫᱚ ᱦᱟᱺᱰᱤᱢ ᱧᱩ ᱧᱚᱜ ᱠᱮᱭᱟ, ᱢᱤᱫᱴᱟᱝ ᱜᱟᱱ ᱜᱩᱴᱠᱟᱢ ᱛᱷᱟᱜᱚᱲ ᱠᱮᱭᱟ ᱟᱨ ᱩᱴᱷᱟᱹᱣ᱾ ᱟᱨ ᱱᱚᱜᱼᱚᱭ ᱱᱚᱝᱠᱟ ᱡᱚᱯᱚᱨ ᱡᱚᱞᱮ᱾ ᱡᱚᱦᱟᱨ ᱜᱮ, ᱴᱷᱤᱠ ᱜᱮᱭᱟ, ᱞᱮᱠᱤᱱ ᱢᱮᱱ ᱠᱮᱭᱟᱹᱧ ᱟᱞᱚᱵᱤᱱ ᱟᱹᱲᱤᱥᱚᱜ᱾ ᱚᱱᱟ ᱦᱚᱸ ᱫᱚᱨᱠᱟᱨ ᱡᱮ ᱵᱟᱲᱟᱭ ᱫᱚᱨᱠᱟᱨ, ᱤᱱᱟᱹᱜ ᱦᱚᱲ ᱜᱟᱡᱟᱲ ᱠᱷᱚᱱ ᱢᱤᱫᱴᱟᱝ ᱨᱤᱭᱮᱞᱤ ᱞᱚᱵᱷ ᱞᱮᱠᱟ ᱟᱹᱠᱤᱱ ᱜᱮᱠᱤᱱ ᱠᱟᱛᱷᱟᱜ ᱠᱟᱱᱟ, ᱛᱚ ᱚᱱᱟ ᱦᱚᱸ that is great. ᱟᱨ ᱡᱩᱫᱤ ᱱᱚᱰᱮ ᱢᱟ ᱟᱹᱰᱤᱜᱟᱱ ᱠᱚᱲᱟ ᱠᱩᱲᱤ ᱜᱮ ᱵᱟᱡᱮ ᱵᱟᱝᱟ, ᱦᱟᱹᱱᱤ ᱠᱩᱞᱤᱭᱟ ᱱᱟᱹᱭ ᱠᱩᱞᱤᱭᱟ, ᱥᱟᱲᱟ ᱥᱟᱫᱚᱢ ᱞᱮᱠᱟ᱾ ᱟᱹᱰᱤ ᱰᱮᱧᱡᱟᱨ ᱭᱟ ᱚᱱᱟ ᱠᱚᱢ ᱩᱭᱦᱟᱹᱨ ᱠᱷᱟᱱ᱾ ᱵᱚᱞ ᱮᱱᱮᱡ ᱚᱠᱟ ᱥᱮᱫ ᱨᱮ ᱦᱩᱭᱩᱜᱼᱟ ᱚᱱᱟ ᱵᱟᱹᱧ ᱵᱟᱲᱟᱭᱟ, ᱞᱮᱠᱤᱱ ᱱᱚᱛᱮ ᱢᱟ ᱛᱟᱹᱦᱩ ᱵᱷᱤᱲ ᱮᱱ ᱫᱚ᱾ ᱱᱚᱜᱼᱚᱭ ᱢᱟᱱᱮ ᱢᱤᱫᱴᱟᱝ ᱵᱷᱤᱰᱤᱭᱳ ᱟᱹᱣᱨᱤᱧ, ᱢᱟᱱᱮ ᱰᱮᱢ ᱜᱮ ᱟᱹᱣᱨᱤᱧ ᱢᱩᱪᱟᱹᱫᱟ, ᱧᱮᱞ ᱧᱮᱞ ᱛᱮ ᱟᱹᱣᱨᱤᱧ ᱢᱩᱪᱟᱹᱫᱟ, ᱦᱚᱲ ᱟᱹᱣᱨᱤ ᱠᱚ ᱢᱩᱪᱟᱹᱫᱚᱜᱼᱟ᱾ ᱟᱨ ᱦᱚᱲ ᱢᱟ ᱦᱚᱲ, ᱱᱚᱜᱼᱚᱭ ᱱᱚᱰᱮ ᱠᱚ ᱯᱷᱳᱴᱳ ᱯᱷᱟᱴᱟᱜ ᱠᱟᱱ ᱠᱷᱟᱱ, ᱵᱟᱥ ᱱᱚᱰᱮ ᱠᱚ ᱯᱷᱳᱴᱳ ᱯᱷᱟᱴᱟᱜ ᱠᱟᱱᱟ, ᱱᱚᱰᱮ ᱭᱟ ᱠᱚ ᱯᱷᱳᱴᱳᱜ ᱠᱟᱱᱟ ᱭᱟ᱾ ᱞᱮᱠᱤᱱ ᱦᱟᱱᱛᱮ ᱞᱟᱝ ᱫᱟᱬᱟ ᱟᱹᱜᱩ ᱞᱮᱜᱮ ᱫᱟᱫᱟ, ᱛᱟᱭᱚᱢ ᱛᱮ ᱱᱚᱰᱮ᱾ ᱟᱨ ᱱᱚᱛᱮ ᱨᱮᱞᱟᱝ, ᱦᱟᱯᱮ, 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 ᱦᱟᱯᱮ᱾ ᱫᱮ ᱢᱟᱹᱭ, ᱨᱟᱥᱛᱟ ᱨᱮᱫᱚ ᱛᱟᱹᱠᱤ ᱛᱟᱹᱯᱟᱹᱠᱤ ᱤᱫᱤ ᱠᱟᱱᱟ ᱠᱚ᱾ ᱛᱟᱹᱠᱤ ᱤᱫᱤ ᱠᱚ ᱠᱚᱲᱟ ᱠᱩᱲᱤ ᱦᱚᱭᱟ ᱠᱚ ᱛᱟᱹᱠᱤ ᱠᱟᱨᱠᱤ ᱫᱚ᱾ ᱤᱧ ᱫᱚ ᱟᱫᱚ ᱵᱟᱹᱧ ᱛᱟᱹᱠᱤ ᱠᱚᱣᱟ᱾ ᱛᱟᱹᱠᱤ ᱫᱚ ᱵᱟᱹᱧ ᱛᱟᱹᱠᱤ ᱟᱠᱟᱫ ᱠᱚᱣᱟ᱾ ᱛᱟᱹᱠᱤ ᱫᱚ ᱵᱟᱝᱟ᱾ ᱟᱵᱚ ᱫᱚ ᱵᱟᱵᱚᱱ ᱛᱟᱹᱠᱤᱡ ᱵᱟᱲᱟ ᱠᱚᱣᱟ᱾ ᱟᱨ ᱡᱩᱫᱤ ᱦᱮᱡ ᱩᱛᱟᱹᱨᱚᱜ ᱠᱟᱱᱟᱭ, ᱛᱟᱹᱠᱤᱡᱚᱜ ᱠᱟᱱ ᱠᱷᱟᱱᱮ ᱪᱮᱫ ᱮᱢ ᱢᱮᱛᱟᱭᱟ ᱵᱟᱪᱟ? ᱪᱮᱫ ᱦᱚᱸ ᱵᱟᱝ ᱠᱟᱱᱟ᱾ ᱪᱚᱞᱚ, ᱵᱷᱤᱰᱤᱭᱳ ᱨᱮᱜᱮ ᱛᱟᱦᱮᱸ ᱠᱚᱜ ᱯᱮ ᱛᱟᱵᱚᱱ᱾ ᱟᱨ ᱱᱤᱡᱮᱨᱟᱜ ᱯᱷᱮᱥ ᱢᱟ ᱵᱟᱹᱧ ᱫᱮᱠᱷᱟᱣᱟ ᱱᱟᱦᱟᱜ ᱱᱤᱛᱚᱜ ᱢᱟ᱾ ᱦᱚᱲ ᱜᱤᱧ ᱫᱮᱠᱷᱟᱣ ᱵᱟᱲᱟ ᱟᱯᱮ ᱠᱟᱱᱟ, ᱪᱤᱠᱟᱹᱛᱮ ᱪᱮ ᱱᱚᱝᱠᱟᱱ ᱥᱚᱢᱚᱭ ᱵᱟᱭ ᱦᱤᱡᱩᱜᱼᱟ ᱵᱟᱨ ᱵᱟᱨ᱾ ᱟᱨ ᱤᱧᱟᱹᱜ ᱫᱚ, ᱤᱧ ᱫᱚᱯᱮ ᱧᱮᱞᱤᱧ ᱜᱮᱭᱟ, ᱡᱟᱦᱟᱸ ᱛᱤᱥ ᱵᱟᱝ ᱡᱟᱦᱟᱸ ᱛᱤᱥ ᱯᱮ ᱧᱮᱞᱤᱧ ᱜᱮᱭᱟ ᱤᱧᱟᱹᱜ ᱵᱷᱤᱰᱤᱭᱳ ᱨᱮᱫᱚ᱾ ᱴᱷᱮᱞᱟ ᱯᱮᱞᱟ᱾ ᱟᱨ ᱱᱚᱰᱮ ᱫᱚ ᱱᱟᱦᱟᱜ ᱯᱟᱞᱮᱱ ᱦᱚᱨ ᱨᱮ ᱟᱹᱰᱤ ᱰᱮᱧᱡᱟᱨᱮᱢ ᱵᱩᱡᱷᱟᱹᱣ ᱫᱚ᱾ ᱠᱩᱲᱤ ᱠᱚᱯᱮ ᱧᱮᱞ ᱧᱚᱜ ᱠᱚᱯᱮ, ᱠᱚᱲᱟ ᱠᱚ ᱧᱮᱞ ᱠᱚᱯᱮ, ᱡᱚᱛᱚ ᱜᱮ ᱵᱟᱨᱚ ᱵᱚᱨᱚᱱ, ᱵᱟᱨᱚ ᱵᱚᱨᱚᱱ᱾ ᱦᱮᱸ ᱨᱮ᱾ ᱤᱧᱟᱹᱜ ᱦᱚᱸ ᱦᱩᱱᱟᱹᱝ 1K subscriber ᱠᱚ ᱯᱩᱨᱟᱹᱣ ᱠᱚ ᱠᱷᱟᱱ ᱫᱚᱛᱚ ᱨᱤᱧ ᱚᱞ ᱠᱟᱜᱼᱟ ᱦᱩᱱᱟᱹᱝ᱾ ᱵᱷᱤᱰᱤᱭᱳᱧ ᱵᱮᱱᱟᱣ ᱤᱫᱤ ᱠᱚᱣᱟ, ᱴᱷᱤᱠᱟᱹ ᱠᱚ ᱱᱩᱭ ᱱᱟᱦᱟᱜ ᱵᱷᱤᱰᱤᱭᱳᱭ ᱵᱮᱱᱟᱣᱮᱫᱼᱟ᱾ ᱧᱮᱞ ᱧᱚᱜᱟᱵᱚᱱ, ᱥᱚᱪ ᱧᱚᱜᱟᱵᱚᱱ, ᱧᱮᱞᱟᱵᱚᱱ ᱚᱱᱠᱟ ᱪᱮ ᱵᱟᱝ? ᱟᱧ ᱫᱚ ᱦᱮᱴ, ᱟᱧ ᱫᱚ ᱠᱷᱟᱹᱞᱤ ᱛᱮ᱾ ᱠᱩᱲᱤ ᱜᱤᱫᱽᱨᱟᱹ ᱠᱚ ᱯᱟᱣᱟᱨ ᱯᱞᱟᱥ ᱠᱚ ᱤᱭᱟᱹᱭ᱾ ᱱᱤᱭᱟᱹ ᱵᱮᱲᱟ ᱫᱚ ᱟᱹᱰᱤ ᱯᱟᱣᱟᱨ ᱯᱞᱟᱥ, ᱞᱮᱠᱤᱱ ᱰᱟᱣᱩᱱ ᱨᱮ ᱟᱹᱰᱤ ᱠᱚ ᱰᱟᱱᱟ, ᱞᱮᱠᱤᱱ ᱵᱷᱤᱰᱤᱭᱳ ᱤᱱᱡᱚᱭ ᱢᱟ ᱛᱟᱵᱚᱱ᱾ ᱱᱚᱰᱮᱱᱟᱜ ᱵᱟᱨᱭᱟ ᱥᱩᱞᱟᱹᱭᱯᱟᱴ ᱨᱮ ᱵᱟᱨᱭᱟ ᱵᱮᱱᱟᱣ ᱠᱟᱱᱟ, ᱵᱟᱨᱭᱟ ᱯᱮᱭᱟ ᱜᱟᱱ ᱯᱟᱞᱮᱱ ᱦᱟᱸᱜ ᱱᱚᱰᱮᱱᱟᱜ ᱫᱚ ᱵᱮᱱᱟᱜᱼᱟ᱾ ᱪᱮᱠᱟ ᱪᱮ ᱠᱚᱱᱴᱮᱱᱴ ᱠᱚ ᱪᱟᱵᱟ ᱤᱫᱤᱭᱮᱱ ᱠᱷᱟᱱ ᱤᱱᱟᱹ ᱵᱮᱲᱟ ᱱᱟᱦᱟᱜ ᱟᱯᱞᱳᱰ ᱦᱩᱭᱩᱜᱼᱟ᱾ ᱟᱨ ᱱᱚᱝᱠᱟ ᱯᱮ ᱧᱮᱞᱮᱫ ᱠᱚᱣᱟ, ᱠᱚᱲᱟ ᱢᱟ ᱠᱚᱲᱟ, ᱯᱷᱮᱥ ᱠᱚ ᱧᱮᱞ ᱤᱫᱤ ᱯᱮ, ᱠᱷᱟᱹᱞᱤ ᱯᱷᱮᱥ᱾ ᱚᱵᱚᱥᱥᱚ ᱥᱩᱞᱟᱹᱭᱯᱟᱴ ᱠᱷᱚᱱ